ᱢᱮᱛᱟᱭ ᱢᱮ, ᱢᱤᱫᱴᱷᱮᱡ ᱜᱮᱵᱚᱱ ᱛᱟᱦᱮᱱᱟ ᱛᱤᱦᱤᱧ ᱫᱚ᱾ ᱢᱤᱫᱴᱷᱮᱡ ᱜᱮᱵᱚᱱ ᱛᱟᱦᱮᱱᱟ, ᱢᱤᱫᱴᱷᱮᱡ ᱜᱮ᱾ ᱵᱟᱝ, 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 ᱢᱤᱫᱴᱷᱮᱡ ᱫᱚ ᱵᱟᱝ ᱦᱩᱭ ᱫᱟᱲᱮᱭᱟᱜᱼᱟ᱾ ᱛᱟᱦᱞᱮ ᱚᱠᱟ ᱥᱮᱫ ᱞᱮᱠᱟ ᱛᱮᱯᱮ ᱦᱮᱡ ᱟᱠᱟᱱᱟ, ᱚᱱᱠᱟ ᱛᱮᱜᱮ ᱨᱩᱣᱟᱹᱲ ᱪᱟᱞᱟᱜ ᱢᱮ᱾ ᱢᱚᱡᱽ ᱛᱮ ᱵᱩᱡᱷᱟᱹᱣ ᱢᱮ᱾ ᱟᱸᱡᱚᱢ ᱢᱮ, ᱟᱵᱮᱱ ᱫᱚ ᱛᱟᱞᱟᱨᱮ ᱦᱟᱱᱟ ᱟᱲᱮ ᱱᱚᱣᱟ ᱟᱲᱮ ᱫᱚ ᱟᱹᱞᱤᱧ᱾ ᱵᱟᱝ, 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 ᱨᱩᱣᱟᱹᱲ ᱢᱮ, ᱢᱮᱛᱟᱣᱟᱵᱮᱱ ᱠᱟᱹᱱᱟᱹᱧ, ᱨᱩᱣᱟᱹᱲ ᱢᱮ, ᱨᱩᱣᱟᱹᱲ ᱢᱮ᱾ ᱮ ᱢᱟᱨᱟᱝ ᱜᱚ, ᱱᱩᱭ ᱠᱟᱹᱴᱤᱡ ᱜᱤᱫᱽᱨᱟᱹ ᱠᱟᱱᱟᱭ ᱛᱚ, ᱟᱨ ᱟᱹᱰᱤ ᱨᱮᱭᱟᱲ ᱠᱟᱜᱼᱟ᱾ ᱢᱟ ᱛᱮᱦᱮᱧ ᱜᱩᱜᱽᱞᱩ ᱜᱤᱛᱤᱡ ᱟᱸᱜᱟ ᱠᱟᱭ ᱯᱮ᱾ ᱦᱮᱸ᱾ ᱱᱩᱭ ᱜᱤᱫᱽᱨᱟᱹ ᱞᱤᱧ ᱜᱤᱛᱤᱡᱮᱭᱟ᱾ ᱱᱩᱭ ᱜᱤᱫᱽᱨᱟᱹ ᱪᱮᱫ ᱪᱤᱠᱟᱹ ᱡᱩᱫᱤ ᱯᱩᱛᱩᱞᱚᱜᱼᱟ ᱟᱹᱞᱤᱧ? ᱵᱟᱹᱞᱤᱧ ᱜᱤᱛᱤᱡᱮᱭᱟ, ᱵᱟᱹᱞᱤᱧ ᱜᱤᱛᱤᱡᱮᱭᱟ᱾ ᱯᱷᱩᱛᱩ ᱵᱟᱲᱟᱭᱟᱢ, ᱪᱤᱠᱟᱹᱛᱮ ᱵᱟᱲᱟᱭ ᱧᱟᱢ ᱠᱮᱫᱟ? ᱚᱱᱟ ᱜᱮᱪᱚ᱾ ᱮ ᱵᱚᱱᱫᱷᱩ, ᱦᱮᱸ᱾ ᱤᱧ ᱦᱚᱸ ᱵᱟᱹᱧ ᱜᱤᱛᱤᱡᱼᱟ ᱱᱩᱭ ᱵᱩᱲᱦᱤ ᱴᱷᱮᱱ᱾ ᱪᱮᱫᱟᱜ ᱭᱟ? ᱵᱩᱲᱦᱤ ᱵᱩᱲᱦᱤ ᱜᱮᱭ ᱥᱚᱣᱟ᱾ ᱟᱹᱰᱤ ᱢᱩᱥᱠᱤᱞ᱾ ᱮ ᱢᱟᱨᱟᱝ ᱜᱚ, ᱢᱟ ᱡᱟᱦᱟᱸ ᱞᱮᱠᱟᱛᱮ ᱛᱤᱦᱤᱧ ᱛᱟᱦᱮᱸ ᱜᱟ ᱦᱚᱪᱚ ᱞᱤᱧ ᱢᱮ᱾ ᱜᱟᱯᱟ ᱫᱚ ᱮᱠᱟᱞ ᱥᱤᱵᱨᱟᱢ ᱞᱤᱧ ᱢᱚᱸᱰᱷᱟᱜᱼᱟ᱾ ᱦᱮᱸ᱾ ᱥᱤᱵᱨᱟ ᱨᱮ ᱛᱚ? ᱦᱮᱸ, ᱥᱤᱵᱨᱟ ᱨᱮ᱾ ᱮ ᱢᱟ ᱴᱷᱤᱠ ᱜᱮᱭᱟ, ᱩᱱᱟᱹᱜ ᱥᱟᱺᱜᱤᱧ ᱠᱷᱚᱱ ᱵᱮᱱ ᱦᱮᱡ ᱟᱠᱟᱱᱟ ᱡᱚᱠᱷᱚᱱ᱾ ᱦᱮᱸ᱾ ᱫᱟᱭᱟ ᱧᱮᱞ ᱛᱮ ᱡᱟᱭᱜᱟᱧ ᱮᱢᱟ ᱵᱮᱱᱟ᱾ ᱦᱟᱱᱮ ᱧᱮᱞᱚᱜ ᱠᱟᱱ ᱛᱟᱹᱞᱤᱧ ᱫᱟᱠᱟᱭ ᱛᱟᱹᱞᱤᱧ᱾ ᱦᱮᱸ᱾ ᱟᱵᱮᱱ ᱫᱚ ᱚᱸᱰᱮ ᱛᱟᱦᱮᱱ ᱵᱮᱱ᱾ ᱟᱨ ᱟᱹᱞᱤᱧ ᱫᱚ ᱦᱟᱱᱟ ᱵᱷᱤᱛᱨᱤ ᱥᱮᱫ ᱞᱤᱧ ᱜᱤᱛᱤᱡᱚᱜᱼᱟ ᱱᱟᱦᱟᱜ᱾ ᱢᱟ ᱱᱤᱛᱚᱝ ᱫᱟᱠᱟᱭ ᱚᱲᱟᱜ ᱨᱮ ᱛᱟᱦᱮᱱ ᱢᱮ᱾ ᱱᱚᱝᱠᱟ ᱠᱟᱱᱟᱭ᱾ ᱢᱮᱛᱟᱢ ᱠᱟᱹᱱᱟᱹᱧ ᱢᱚᱡᱽ ᱛᱮ ᱞᱟᱹᱭᱟᱭ ᱢᱮ ᱵᱩᱲᱦᱤᱭᱟ᱾ ᱞᱟᱹᱭ ᱟᱹᱫᱤᱧ᱾ ᱞᱟᱹᱭᱟᱭ ᱠᱟᱱᱟ᱾ ᱫᱮᱞᱟ ᱱᱟ ᱜᱚᱲᱚᱢ ᱠᱩᱲᱤ ᱫᱮᱞᱟ᱾ ᱩᱱᱠᱤᱱ ᱫᱚ ᱚᱱᱟ ᱫᱟᱠᱟᱭ ᱡᱟᱹᱞᱤ ᱨᱮᱠᱤᱱ ᱛᱟᱦᱮᱸ ᱦᱚᱪᱚᱣᱟᱜ ᱞᱟᱹᱜᱤᱫ᱾ ᱟᱨ ᱟᱞᱟᱝ ᱫᱚ ᱦᱟᱱᱟ ᱵᱷᱤᱛᱨᱤ ᱥᱮᱫ ᱨᱮᱞᱟᱝ ᱜᱤᱛᱤᱡᱼᱟ᱾ ᱫᱮᱞᱟ᱾ ᱵᱟᱞᱮ ᱛᱚ ᱤᱧ ᱫᱚ ᱱᱩᱠᱤᱱ ᱥᱟᱞᱟᱜ ᱤᱧ ᱜᱤᱛᱤᱡ ᱠᱚᱜᱼᱟ᱾ ᱩᱱᱠᱤᱱ ᱥᱚᱸᱜᱮᱢ ᱜᱤᱛᱤᱡᱼᱟ᱾ ᱦᱮᱸᱫᱟᱨᱟ, ᱦᱮᱸᱫᱟᱨᱟ᱾ ᱩᱱᱠᱤᱱ ᱦᱮᱨᱮᱞ ᱧᱮᱞ ᱛᱮ ᱯᱤᱰᱤᱫ, ᱯᱤᱰᱤᱫ᱾ ᱫᱮᱞᱟ, ᱤᱧ ᱥᱟᱶ ᱫᱮᱞᱟ᱾ ᱢᱟ ᱱᱤᱛᱚᱝ ᱛᱚᱜᱚᱡ ᱢᱮ᱾ ᱫᱟᱠᱟ ᱚᱲᱟᱜ ᱨᱮ᱾ ᱱᱤᱛᱚᱝ? ᱱᱤᱛᱚᱜ ᱫᱚ ᱜᱤᱛᱤᱡᱚᱜ, ᱫᱟᱠᱟ ᱚᱲᱟᱜ ᱦᱚᱨᱦᱚᱭ ᱦᱩᱭᱩᱜᱼᱟ᱾ ᱦᱚᱨᱦᱚᱭ ᱛᱟᱢ᱾ ᱟᱸᱡᱚᱢ ᱢᱮ᱾ ᱦᱮᱸ᱾ ᱤᱧ ᱛᱟᱲᱟᱢ ᱞᱟᱜᱟᱣ ᱠᱟᱱᱟ ᱵᱚᱱᱫᱷᱩ᱾ ᱦᱮᱸ᱾ ᱤᱧ ᱛᱷᱚᱲᱟᱧ ᱡᱤᱨᱟᱹᱣ ᱧᱚᱜ ᱞᱮᱱ ᱜᱮ᱾ ᱦᱮᱸ᱾ ᱟᱢ ᱫᱚ ᱵᱮᱸᱜᱮᱫ ᱦᱟᱛᱟᱲ ᱠᱟᱛᱟᱞᱟᱝ ᱢᱮ᱾ ᱦᱮᱸ᱾ ᱱᱚᱣᱟ ᱮᱨᱤᱭᱟ ᱨᱮ ᱟᱹᱰᱤ ᱠᱩᱢᱵᱽᱲᱩ᱾ ᱥᱟᱹᱨᱤ ᱜᱮ? ᱰᱟᱝᱨᱟ ᱠᱩᱢᱵᱽᱲᱩ ᱟᱹᱰᱤ ᱠᱟᱡᱟᱠ᱾ ᱟᱹᱰᱤ ᱟᱸᱴ? ᱦᱳᱭ, ᱢᱚᱡᱽ ᱛᱮᱞᱟᱝ ᱦᱚᱨᱦᱚᱭᱟ, ᱰᱟᱝᱨᱟ ᱡᱟᱛᱮ ᱟᱞᱚᱭ ᱟᱫᱚᱜ᱾ ᱦᱮᱸ᱾ ᱴᱷᱤᱠ ᱜᱮᱭᱟ? ᱦᱮᱸ᱾ ᱤᱧ ᱡᱤᱨᱟᱹᱣ ᱦᱟᱛᱟᱲᱚᱜ ᱠᱟᱱᱟ᱾ ᱦᱮᱸ, ᱢᱟ᱾ ᱟᱢ ᱫᱚ ᱰᱟᱝᱨᱟ ᱧᱮᱞ ᱦᱟᱛᱟᱲᱮᱢ᱾ ᱟᱭᱳ᱾ ᱥᱟᱹᱢᱚᱜᱼᱟ ᱭᱟ, ᱟᱨ ᱵᱟᱠᱷᱟᱱ ᱤᱧ ᱢᱩᱪᱟᱹᱫ ᱠᱟᱜᱼᱟ᱾ ᱵᱚᱱᱫᱷᱩ, ᱡᱟᱹᱯᱤᱫᱟᱢ? ᱦᱮᱸ ᱭᱟ᱾ ᱢᱟ ᱡᱟᱹᱯᱤᱫ ᱢᱮ᱾ ᱤᱧᱤᱧ ᱜᱟᱹᱥᱤᱡᱟ ᱥᱚᱞᱢᱟ ᱟᱢᱮᱢ ᱡᱚᱥᱚᱜᱼᱟ᱾ ᱤᱧᱤᱧ ᱜᱟᱹᱥᱤᱡᱟ ᱥᱚᱞᱢᱟ ᱟᱢᱮᱢ ᱡᱚᱥᱚᱜᱼᱟ᱾ ᱥᱩᱠᱨᱤ ᱡᱤᱞᱤᱧ ᱩᱛᱩ ᱟᱠᱟᱫ᱾ ᱥᱟᱞᱟᱢ ᱡᱟᱹᱯᱤᱫ ᱦᱚᱪᱚᱭᱮᱭᱟ ᱥᱮ ᱰᱤᱥᱴᱟᱵ ᱮᱭᱟ? ᱡᱟᱹᱯᱤᱫ ᱠᱟᱱᱟ ᱵᱚᱱᱫᱷᱩ, ᱡᱟᱹᱯᱩᱫ᱾